ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱯᱩᱨᱟᱹ ᱛᱮᱦᱮᱧ ᱫᱚ ᱱᱟᱦᱟᱜ ᱱᱚᱝᱠᱟᱱ ᱡᱟᱛᱨᱟ ᱟᱯᱰᱮᱴ ᱤᱧ ᱟᱹᱜᱩ ᱟᱠᱟᱫ ᱵᱚᱣᱟ, ᱯᱩᱨᱟᱹ ᱡᱟᱛᱨᱟ ᱢᱚᱦᱟᱥᱚᱝᱜᱨᱟᱢ᱾ ᱚᱸᱰᱮ ᱫᱚ ᱟᱹᱰᱤ ᱠᱷᱟᱛᱨᱟ ᱡᱟᱛᱨᱟ ᱦᱩᱭᱩᱜᱼᱟ᱾ ᱚᱸᱰᱮ ᱫᱚ ᱯᱚᱨ ᱯᱚᱨ ᱯᱮ ᱢᱟᱦᱟ ᱡᱟᱛᱨᱟ ᱦᱩᱭᱩᱜᱼᱟ, 3, 4, 5᱾ ᱚᱱᱟ ᱫᱚ ᱱᱟᱦᱟᱜ ᱚᱠᱟᱨᱮ? ᱚᱱᱟ ᱫᱚ ᱱᱟᱦᱟᱜ ᱦᱩᱭᱩᱜ ᱠᱟᱱᱟ ᱳᱞᱰ ᱟᱹᱫᱤᱢ ᱞᱟᱦᱟ ᱢᱟᱰᱣᱟ᱾ ᱳᱞᱰ ᱟᱹᱫᱤᱢ ᱞᱟᱦᱟ ᱢᱟᱰᱣᱟ, ᱢᱟᱱᱮ ᱱᱟᱦᱟᱜ ᱢᱟᱨᱮ ᱟᱹᱫᱤᱢ ᱞᱟᱦᱟ ᱢᱟᱰᱣᱟ᱾ ᱢᱟᱨᱮ ᱵᱟᱞᱟ ᱠᱚᱢᱤᱴᱤ ᱠᱟᱱᱟ ᱠᱚ ᱱᱩᱠᱩ ᱫᱚ ᱱᱟᱦᱟᱜ᱾ ᱱᱩᱠᱩ ᱠᱚᱢᱤᱴᱤ ᱫᱚ ᱚᱠᱟᱨᱮᱱ ᱠᱟᱱᱟ ᱠᱚ? ᱱᱩᱠᱩ ᱠᱚᱢᱤᱴᱤ ᱫᱚ ᱦᱩᱭᱩᱜ ᱠᱟᱱᱟ ᱠᱚ ᱵᱟᱦᱟᱱᱟᱰᱟ, ᱥᱤᱢᱜᱟᱹᱰᱭᱟᱹ, ᱠᱷᱩᱱᱴᱟ, ᱢᱚᱭᱩᱨᱵᱷᱚᱸᱡᱽ, ᱩᱰᱤᱥᱟ᱾ ᱛᱚ ᱱᱩᱠᱩᱣᱟᱜ ᱥᱟᱯᱲᱟᱣ ᱛᱮ ᱱᱟᱦᱟᱜ ᱯᱮ ᱢᱟᱦᱟ ᱯᱨᱳᱜᱨᱟᱢ ᱦᱩᱭᱩᱜᱼᱟ, 3, 4, 5, ᱯᱮ ᱢᱟᱦᱟ ᱯᱚᱨ ᱯᱚᱨ, 3/10/2025, 3/10/2025, ᱤᱱᱟᱹ ᱦᱤᱞᱳᱜ ᱫᱚ ᱱᱟᱦᱟᱜ ᱯᱨᱳᱜᱨᱟᱢᱟ ᱡᱟᱛᱨᱟ ᱡᱚᱜᱽ ᱫᱷᱚᱞᱟ, ᱡᱟᱛᱨᱟ ᱡᱚᱜᱽ ᱫᱷᱚᱞᱟ᱾ ᱟᱨ ᱟᱡᱟᱜ ᱯᱚᱛᱚᱵ ᱫᱚ ᱦᱩᱭᱩᱜ ᱠᱟᱱᱟ ᱫᱩᱞᱟᱹᱲ ᱥᱮᱸᱜᱮᱞ ᱡᱩᱞᱩᱜ ᱠᱟᱱ ᱡᱤᱣᱤ ᱡᱚᱞᱚᱱᱚᱜ ᱠᱟᱱ᱾ ᱫᱩᱞᱟᱹᱲ ᱥᱮᱸᱜᱮᱞ ᱡᱩᱞᱩᱜ ᱠᱟᱱ ᱡᱤᱣᱤ ᱡᱚᱞᱚᱱᱚᱜ ᱠᱟᱱ᱾ ᱟᱨ 4 ᱛᱟᱹᱨᱤᱠᱷ, 4/10/2025, ᱤᱱᱟᱹ ᱦᱤᱞᱳᱜ ᱫᱚ ᱱᱟᱦᱟᱜ ᱠᱷᱟᱹᱞᱤ ᱮᱱᱮᱡ ᱟᱨ ᱮᱱᱮᱡ, ᱮᱱᱮᱡ ᱟᱨ ᱮᱱᱮᱡ, ᱢᱟᱱᱮ ᱯᱩᱨᱟᱹ ᱮᱴᱟᱜ ᱜᱮ ᱮᱱᱮᱡ, ᱢᱟᱱᱮ ᱱᱟᱦᱟᱜ ᱰᱷᱟᱵᱩᱞ ᱛᱟᱢᱥᱟ ᱦᱩᱭᱩᱜᱼᱟ᱾ ᱢᱟᱱᱮ ᱯᱨᱚᱛᱷᱚᱢ ᱦᱤᱞᱳᱜ ᱡᱟᱛᱨᱟ ᱵᱚᱱ ᱧᱮᱞ ᱠᱮᱜᱼᱟ, ᱫᱚᱥᱟᱨ ᱦᱤᱞᱳᱜ ᱫᱚ ᱰᱷᱟᱵᱩᱞ ᱛᱟᱢᱥᱟ ᱮᱱᱮᱡ ᱵᱟᱲᱟ ᱠᱟᱛᱮ ᱱᱚᱝᱠᱟ ᱡᱟᱹᱯᱤᱫ ᱯᱮ, ᱢᱟᱱᱮ ᱡᱟᱹᱯᱤᱫ ᱡᱤᱨᱟᱹᱣ᱾ 4 ᱛᱟᱹᱨᱤᱠᱷ ᱡᱤᱨᱟᱹᱣ ᱵᱟᱲᱟ ᱠᱟᱛᱮ 5 ᱛᱟᱹᱨᱤᱠᱷ ᱮᱠᱫᱚᱢ ᱥᱤᱸᱜᱟᱹᱲ 10ᱴᱟ ᱠᱷᱟᱱ ᱜᱮ ᱮᱠᱫᱚᱢ ᱥᱮᱴᱮᱨ ᱜᱚᱫᱚᱜ ᱛᱟᱵᱚᱱ ᱯᱮ᱾ 5/10/2025 ᱫᱚ ᱱᱟᱦᱟᱜ ᱩᱫᱩᱜ ᱥᱚᱫᱚᱨᱟ ᱞᱚᱪᱷᱢᱚᱱ ᱢᱩᱨᱢᱩ ᱟᱨ ᱨᱟᱦᱤ ᱫᱤᱫᱤ ᱱᱟᱭᱤᱴ ᱫᱷᱟᱢᱟᱠᱟ ᱡᱟᱛᱨᱟ ᱥᱤᱠᱟᱹᱨᱤᱭᱟᱹ᱾ ᱩᱫᱩᱜ ᱥᱚᱫᱚᱨᱟᱭ ᱱᱟᱦᱟᱜ ᱮᱠᱫᱚᱢ ᱡᱟᱛᱨᱟ ᱥᱤᱠᱟᱹᱨᱤᱭᱟᱹ 5/10/2025 ᱦᱤᱞᱳᱜ ᱵᱟᱦᱟᱱᱚᱰᱟ ᱥᱤᱢᱜᱟᱹᱲᱤᱭᱟᱹ ᱡᱟᱛᱨᱟ ᱯᱚᱲᱤᱭᱟ ᱨᱮ᱾ ᱚᱠᱟ ᱯᱚᱛᱚᱵ ᱮ ᱩᱫᱩᱜ ᱥᱚᱫᱚᱨᱟ ᱱᱟᱦᱟᱜ? ᱚᱱᱟ ᱯᱚᱛᱚᱵ ᱫᱚ ᱦᱩᱭᱩᱜ ᱠᱟᱱᱟ ᱚᱠᱟ ᱥᱮᱨᱢᱟ ᱨᱤᱱᱤᱡ ᱟᱢ ᱫᱚ ᱠᱩᱱᱟᱹᱢᱤ ᱪᱟᱸᱫᱚ, ᱚᱠᱟ ᱥᱮᱨᱢᱟ ᱨᱤᱱᱤᱡ ᱟᱢ ᱫᱚ ᱠᱩᱱᱟᱹᱢᱤ ᱪᱟᱸᱫᱚ᱾ ᱟᱨ ᱵᱤᱥᱮᱥ ᱟᱴᱨᱟᱠᱥᱚᱱ ᱡᱤᱱᱤᱥ ᱱᱟᱦᱟᱜ ᱯᱩᱨᱟᱹ ᱥᱤᱸᱜᱟᱹᱲ ᱵᱮᱲᱟ ᱢᱮᱞᱳᱰᱤ ᱟᱠᱷᱲᱟ ᱨᱮᱵᱚᱱ ᱧᱮᱞ ᱧᱟᱢ ᱠᱤᱱᱟ ᱱᱟᱦᱟᱜ ᱮᱠᱫᱚᱢ ᱵᱷᱚᱸᱡᱽ ᱠᱚᱭᱮᱞ ᱢᱚᱝᱜᱚᱞ ᱦᱟᱸᱥᱫᱟ, ᱵᱷᱚᱸᱡᱽ ᱠᱚᱭᱮᱞ ᱢᱚᱝᱜᱚᱞ ᱦᱟᱸᱥᱫᱟ ᱥᱟᱶᱛᱮ ᱯᱟᱱᱤᱨ ᱯᱤᱭᱳ ᱪᱷᱤᱛᱟᱹ ᱵᱮᱥᱨᱟ᱾ ᱩᱱᱠᱤᱱᱟᱜ ᱥᱮᱨᱮᱧ ᱟᱲᱟᱝ ᱛᱮ ᱡᱤᱣᱤ ᱠᱚ ᱪᱩᱢᱩᱞ ᱪᱩᱢᱩᱞ ᱜᱚᱫᱚᱜ᱾ ᱢᱚᱱᱮ ᱠᱚ ᱨᱟᱹᱥᱠᱟᱹ ᱛᱮ ᱪᱟᱯᱮ ᱜᱚᱫᱚᱜ᱾ ᱛᱚᱵᱮ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱᱟ, ᱦᱚᱯᱚᱱ ᱫᱷᱟᱨᱟ ᱜᱮ ᱛᱟᱦᱮᱸ ᱠᱟᱱᱟ᱾ ᱛᱚ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾